ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱜᱼᱟ ᱞᱳᱭᱟᱨ ᱥᱴᱮᱱᱰᱟᱨᱰ ᱨᱮᱭᱟᱜ ᱚᱛᱱᱚᱜ᱾ ᱟᱫᱚ ᱚᱛᱱᱚᱜ ᱨᱮᱱᱟᱜ ᱵᱚᱱ ᱧᱮᱞᱟ ᱛᱮᱦᱮᱧ ᱫᱚ ᱚᱛ᱾ ᱚᱛ ᱱᱟᱹᱯᱤᱛ ᱵᱚ ᱵᱟᱲᱟᱭᱟ, ᱟᱨ ᱱᱚᱣᱟ ᱚᱛ ᱫᱚ ᱥᱤᱨᱡᱚᱱᱤᱭᱟᱹ ᱥᱤᱨᱡᱚᱱ ᱜᱮ᱾ ᱟᱹᱰᱤ ᱛᱮᱫ ᱜᱮ ᱱᱚᱣᱟ ᱚᱛ ᱫᱚ ᱦᱟᱦᱟᱲᱟ ᱜᱮᱭᱟ᱾ ᱚᱠᱟ ᱠᱚᱨᱮ ᱪᱚ ᱱᱚᱜᱼᱚᱭ ᱵᱚᱱ ᱧᱮᱞᱮᱫ ᱞᱮᱠᱟ, ᱚᱠᱟ ᱠᱚᱨᱮ ᱪᱚ ᱥᱮᱨᱢᱟ ᱡᱚᱴᱮᱫᱚᱜ ᱞᱮᱠᱟ ᱩᱥᱩᱞ ᱵᱩᱨᱩ ᱢᱮᱱᱟᱜ ᱠᱷᱟᱱ, ᱚᱠᱟ ᱠᱚᱨᱮ ᱪᱚ ᱥᱚᱠᱛᱚ ᱠᱷᱟᱹᱭᱩᱜ ᱜᱮᱭᱟ, ᱰᱚᱲᱟ ᱜᱮᱭᱟ᱾ ᱟᱨᱦᱚᱸ ᱚᱠᱟ ᱠᱚᱨᱮ ᱪᱚ ᱞᱮ ᱞᱮᱸᱜᱮᱫ ᱫᱟᱨᱦᱟ ᱫᱟᱜ ᱵᱟᱝ ᱡᱚᱠᱷᱟ ᱛᱤᱸᱜᱩ ᱞᱮᱠᱟ ᱢᱮᱱᱟᱜᱼᱟ᱾ ᱟᱨ ᱚᱠᱟ ᱠᱚᱨᱮ ᱪᱚ ᱜᱤᱛᱤᱞ ᱚᱛᱮᱛ ᱢᱮᱱᱟᱜᱼᱟ, ᱚᱱᱟ ᱵᱚᱱ ᱧᱮᱞᱮᱜᱼᱟ᱾ ᱟᱨᱦᱚᱸ ᱚᱠᱟ ᱠᱚᱨᱮ ᱪᱚ ᱚᱨᱚᱱ ᱵᱚᱨᱚᱱ ᱵᱤᱨ, ᱟᱨᱦᱚᱸ ᱚᱠᱟ ᱠᱚᱨᱮ ᱪᱚ ᱱᱟᱹᱭ ᱱᱟᱞᱟ ᱜᱟᱰᱟ ᱢᱩᱰᱩ ᱞᱤᱸᱜᱤᱱ ᱟᱬᱜᱚᱱ ᱠᱟᱱᱟ ᱱᱚᱣᱟ ᱚᱛ ᱨᱮᱜᱮ᱾ ᱟᱫᱚ ᱱᱚᱜᱼᱚᱭ ᱱᱚᱝᱠᱟ ᱦᱟᱦᱟᱲᱟ ᱜᱮ ᱵᱮᱱᱟᱣ ᱟᱠᱟᱱᱟ, ᱧᱮᱞᱮᱜᱼᱟ ᱵᱚᱱ᱾ ᱟᱫᱚ ᱱᱚᱣᱟ ᱚᱛ ᱫᱚ ᱟᱡᱟᱜ ᱨᱩᱯ ᱫᱚ ᱱᱚᱝᱠᱟ ᱜᱮ ᱛᱤᱥ ᱠᱷᱚᱱ ᱪᱚ ᱥᱮᱫᱟᱭ ᱠᱷᱚᱱᱟᱜ ᱜᱮ ᱱᱚᱝᱠᱟ ᱜᱮ ᱛᱟᱭ ᱨᱩᱯ ᱫᱚ ᱯᱷᱮᱨᱟᱣ ᱟᱹᱜᱩᱜ ᱠᱟᱱᱟ᱾ ᱟᱫᱚ ᱱᱚᱝᱠᱟ ᱱᱚᱜᱼᱚᱭ ᱟᱨᱦᱚᱸ ᱯᱷᱮᱨᱟᱜ ᱨᱮᱜᱮ ᱢᱮᱱᱟᱜᱼᱟ᱾ ᱚᱠᱟ ᱠᱚᱨᱮ ᱪᱚ ᱚᱛ ᱥᱮᱫᱟᱭ ᱫᱷᱟᱥᱟᱣ ᱞᱮᱱᱟ, ᱟᱨ ᱚᱠᱟ ᱠᱚᱨᱮ ᱪᱚ ᱱᱟᱣᱟ ᱚᱛ ᱦᱚᱸ ᱵᱮᱱᱟᱣ ᱟᱠᱟᱱ ᱜᱮᱭᱟ ᱫᱚᱨᱭᱟ ᱠᱚᱨᱮ ᱠᱷᱚᱱᱟᱜ᱾ ᱟᱫᱚ ᱱᱚᱜᱼᱚ ᱱᱚᱣᱟ ᱡᱟᱦᱟᱸ ᱚᱛ ᱱᱚᱜᱼᱚᱭ ᱵᱚᱱ ᱧᱮᱞᱮᱜᱼᱟ, ᱱᱚᱣᱟ ᱚᱛ ᱫᱚ ᱢᱟᱲᱟᱝ ᱫᱚ ᱛᱟᱦᱮᱸ ᱠᱟᱱᱟ ᱢᱤᱫᱴᱟᱝ ᱩᱛᱟᱹᱨ ᱞᱚᱞᱚ ᱵᱷᱟᱵᱽ ᱰᱷᱩᱢᱵᱟᱹ ᱛᱟᱦᱮᱸ ᱠᱟᱱᱟ᱾ ᱚᱱᱟ ᱞᱚᱞᱚ ᱵᱷᱟᱵᱽ ᱰᱷᱩᱢᱵᱟᱹ ᱫᱚ ᱵᱟᱹᱭ ᱵᱟᱹᱭᱛᱮ ᱨᱮᱭᱟᱲ ᱤᱫᱤᱭᱮᱱᱟ᱾ ᱟᱫᱚ ᱨᱮᱭᱟᱲᱚᱜ ᱠᱟᱱ ᱡᱚᱦᱚᱜ ᱚᱱᱟ ᱵᱷᱟᱵᱽ ᱛᱮᱫ ᱫᱚ ᱫᱟᱜ ᱮᱱᱟ᱾ ᱟᱫᱚ ᱩᱱ ᱡᱚᱦᱚᱜ ᱚᱱᱟ ᱢᱮᱲᱦᱮᱫ ᱠᱚ, ᱱᱤᱠᱮᱞ ᱠᱚ, ᱚᱱᱟ ᱫᱚ ᱵᱷᱤᱛᱨᱤ ᱥᱮᱫ ᱵᱚᱞᱚ ᱤᱫᱤᱭᱮᱱᱟ, ᱵᱚᱞᱚ ᱪᱟᱞᱟᱣ ᱮᱱᱟ᱾ ᱟᱨ ᱛᱤᱱᱟᱹᱜ ᱜᱟᱱ ᱵᱷᱟᱵᱽ ᱪᱚ ᱪᱮᱛᱟᱱ ᱨᱮᱜᱮ ᱛᱟᱦᱮᱸᱭᱮᱱᱟ, ᱚᱱᱟ ᱫᱚ ᱪᱮᱛᱟᱱ ᱨᱮ ᱛᱟᱦᱮᱱ ᱠᱷᱟᱱ ᱛᱟᱹᱦᱩ ᱠᱮ ᱛᱟᱹᱦᱩ ᱨᱮᱭᱟᱲ ᱤᱫᱤᱭᱮᱱᱟ᱾ ᱟᱫᱚ ᱚᱱᱟ ᱨᱮᱭᱟᱲ ᱚᱠᱛᱚ ᱨᱮ ᱚᱱᱟ ᱫᱚ ᱢᱤᱫᱴᱟᱝ ᱨᱮᱭᱟᱲ ᱮᱱ ᱠᱷᱟᱱ ᱫᱚ ᱠᱮᱴᱮᱡ ᱮᱱᱟ᱾ ᱚᱱᱟ ᱠᱮᱴᱮᱡ ᱮᱱ ᱠᱷᱟᱱ ᱚᱱᱟ ᱜᱮ ᱱᱟᱦᱟᱜ ᱪᱮᱛᱟᱱ ᱨᱮ ᱱᱚᱜᱼᱚᱭ ᱟᱴᱮᱫ ᱟᱠᱟᱱᱟ, ᱚᱱᱟ ᱜᱮᱵᱚᱱ ᱢᱮᱛᱟᱜ ᱠᱟᱱᱟ ᱫᱟᱯᱟᱞ, ᱫᱤᱥᱚᱢ ᱨᱮᱱᱟᱜ ᱫᱟᱯᱟᱞ ᱛᱮᱫ, ᱵᱟᱝᱢᱟ ᱦᱟᱨᱛᱟ, ᱵᱟᱝᱢᱟ ᱚᱛ᱾ ᱱᱚᱣᱟ ᱵᱚᱱ ᱧᱮᱞᱮᱜᱼᱟ ᱪᱮᱫ ᱞᱮᱠᱟ ᱟᱡᱟᱜ ᱢᱮᱱᱟᱜᱼᱟ, ᱛᱷᱚᱠ ᱠᱮ ᱛᱷᱚᱠ ᱢᱮᱱᱟᱜᱼᱟ᱾ ᱚᱱᱟ ᱚᱛ ᱨᱮᱱᱟᱝ ᱛᱷᱚᱠ ᱪᱮᱫ ᱞᱮᱠᱟ ᱛᱟᱹᱯᱩᱜ ᱟᱠᱟᱱᱟ, ᱚᱛ ᱵᱚᱱ ᱧᱮᱞᱮᱜᱼᱟ᱾ ᱟᱨᱦᱚᱸ ᱚᱱᱟ ᱞᱟᱛᱟᱨ ᱠᱚᱨᱮ ᱡᱟᱦᱟᱸ ᱜᱮ ᱪᱮᱫ ᱠᱚᱪᱚ ᱢᱮᱱᱟᱜᱼᱟ, ᱚᱱᱠᱟ ᱛᱷᱚᱠ ᱠᱮ ᱛᱷᱚᱠ ᱛᱟᱹᱯᱩᱜ ᱛᱟᱹᱯᱩᱜ ᱠᱟᱛᱮ ᱪᱟᱞᱟᱣ ᱠᱟᱱᱟ᱾ ᱧᱮᱞᱮᱜᱼᱟ ᱵᱚᱱ᱾ ᱟᱫᱚ ᱱᱚᱜᱼᱚ ᱱᱚᱝᱠᱟ ᱚᱛ ᱫᱚ ᱪᱮᱛᱟᱱ ᱨᱮ ᱟᱴᱮᱫ ᱮᱱᱟ, ᱦᱟᱥᱟ ᱛᱟᱦᱮᱸᱭᱮᱱᱟ, ᱚᱱᱟ ᱥᱚᱠᱛᱚ ᱠᱮᱴᱮᱡ ᱮᱱᱛᱮ, ᱚᱱᱮ ᱚᱱᱟ ᱜᱮ ᱱᱟᱦᱟᱜ ᱚᱛ ᱵᱚᱱ ᱢᱮᱛᱟᱜ ᱠᱟᱱᱟ᱾ ᱟᱫᱚ ᱱᱚᱜᱼᱚ ᱱᱚᱝᱠᱟ ᱛᱤᱥ ᱠᱷᱚᱱ ᱪᱚ ᱱᱚᱝᱠᱟ ᱜᱮ, ᱛᱤᱥ ᱥᱮᱫᱟᱭ ᱨᱮ ᱪᱚ ᱱᱚᱝᱠᱟ ᱟᱠᱟᱱ, ᱚᱱᱟ ᱢᱟ ᱧᱮᱞ ᱛᱤᱭᱳᱜ ᱠᱟᱛᱷᱟ ᱢᱟ ᱵᱟᱝ ᱠᱟᱱᱟ᱾ ᱱᱚᱜᱼᱚ ᱱᱚᱝᱠᱟ ᱵᱮᱱᱟᱣ ᱟᱠᱟᱱᱟ, ᱚᱱᱟ ᱵᱚᱱ ᱧᱮᱞᱮᱜᱼᱟ᱾ ᱟᱫᱚ ᱠᱩᱠᱞᱤ ᱱᱚᱜᱼᱚ ᱱᱚᱝᱠᱟ ᱦᱤᱡᱩᱜᱼᱟ ᱢᱤᱫᱴᱟᱝ, ᱡᱮ ᱚᱛ ᱫᱚ ᱚᱠᱟ ᱞᱮᱠᱟᱛᱮ ᱵᱮᱱᱟᱣ ᱮᱱᱟ? ᱟᱫᱚ ᱱᱚᱜᱼᱚᱭ ᱱᱟᱦᱟᱜ ᱤᱧ ᱢᱮᱱ ᱠᱮᱭᱟ, ᱱᱚᱜᱼᱚ ᱱᱚᱣᱟ ᱞᱮᱠᱟᱜᱮ ᱵᱮᱱᱟᱣ ᱟᱠᱟᱱᱟ᱾ ᱟᱫᱚ ᱱᱚᱣᱟ ᱚᱛ ᱫᱚ ᱞᱤᱢᱵᱩ ᱠᱚᱢᱲᱟ ᱞᱮᱠᱟ ᱜᱩᱞᱟᱹᱭ, ᱵᱟᱝᱢᱟ ᱡᱟᱹᱢᱵᱤᱨ ᱡᱚ ᱞᱮᱠᱟ ᱜᱩᱞᱟᱹᱭ ᱜᱮᱭᱟ᱾ ᱱᱚᱣᱟ ᱫᱚ ᱚᱱᱟ ᱜᱩᱞᱟᱹᱭ ᱱᱟᱹᱯᱤᱛ ᱛᱮ ᱟᱨᱦᱚᱸ ᱢᱟᱲᱟᱝ ᱥᱮᱫ ᱵᱚᱱ ᱯᱟᱲᱦᱟᱜᱼᱟ᱾ ᱢᱟᱲᱟᱝ ᱥᱮᱫ ᱟᱨᱦᱚᱸ ᱢᱟ ᱛᱚᱵᱮ ᱡᱟᱦᱟᱸᱭ ᱠᱚ ᱵᱟᱵᱚ ᱥᱟᱵᱥᱠᱨᱟᱭᱤᱵ ᱠᱟᱜ, ᱥᱟᱵᱥᱠᱨᱟᱭᱤᱵ ᱢᱟ᱾ ᱟᱨᱦᱚᱸ ᱱᱚᱝᱠᱟ ᱜᱮ ᱱᱟᱣᱟ ᱱᱟᱣᱟ ᱦᱟᱸᱜ ᱵᱚᱱ ᱧᱮᱞᱟ, ᱱᱟᱣᱟ ᱛᱚᱨᱟ ᱟᱵᱚᱱ ᱡᱟᱦᱟᱸ ᱵᱚᱱ ᱟᱲᱟᱜᱟ ᱥᱚᱸᱜᱮ ᱛᱮᱵᱚᱱ ᱵᱟᱲᱟᱭ ᱫᱟᱲᱮᱭᱟᱜᱼᱟ᱾ ᱢᱟ ᱮᱱᱠᱷᱟᱱ ᱛᱮᱦᱮᱧ ᱱᱚᱜᱼᱚᱭ ᱚᱛ ᱱᱟᱹᱯᱤᱛ ᱵᱚᱱ ᱯᱟᱲᱦᱟᱣ ᱠᱮᱜᱼᱟ᱾ ᱛᱮᱦᱮᱧ ᱫᱚ ᱤᱱᱟᱹᱜ ᱜᱮ᱾ ᱟᱨ ᱛᱟᱺᱜᱤ ᱛᱟᱲᱟᱜ ᱛᱟᱦᱮᱱ ᱢᱟ ᱟᱨᱦᱚᱸ ᱱᱟᱣᱟ ᱱᱟᱣᱟ ᱡᱤᱱᱤᱥ᱾ ᱢᱟ ᱮᱱᱠᱷᱟᱱ ᱛᱮᱦᱮᱧ ᱫᱚ ᱡᱚᱦᱟᱨ᱾